ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ 4ᱴᱟ 45 ᱦᱩᱭ ᱟᱠᱟᱱᱟ, ᱟᱨ ᱱᱤᱛᱚᱜ ᱞᱤᱧ ᱪᱟᱞᱟᱜ ᱠᱟᱱᱟ ᱵᱤᱴᱤ ᱥᱟᱞᱟᱜ ᱜᱚᱰᱟ ᱥᱮᱫ ᱞᱤᱧ ᱪᱟᱞᱟᱜ ᱠᱟᱱᱟ᱾ ᱚᱸᱰᱮ ᱫᱷᱟᱹᱱᱤᱭᱟᱹ ᱛᱟᱦᱮᱸᱫ ᱮᱨ ᱞᱮᱱᱟ, ᱟᱨ ᱚᱱᱟ ᱠᱚ ᱨᱚᱦᱚᱲ ᱟᱠᱟᱱᱟ ᱱᱟᱦᱟᱜ, ᱚᱱᱟ ᱠᱚᱞᱤᱧ ᱦᱚᱫ ᱟᱹᱜᱩᱭᱟ᱾ ᱟᱨ ᱱᱤᱛᱚᱜ ᱞᱤᱧ ᱚᱰᱚᱠ ᱩᱛᱟᱹᱨᱚᱜ ᱞᱟᱹᱜᱤᱫ᱾ ᱱᱚᱜᱼᱚᱭ ᱛᱟᱨᱟ ᱡᱷᱩᱞᱟᱹ, ᱱᱚᱣᱟ ᱡᱷᱩᱞᱟᱹ ᱨᱮᱜᱮ ᱥᱟᱦᱚᱵᱼᱟ ᱯᱟᱞᱮᱱᱚᱜ᱾ ᱚᱱᱟ ᱫᱷᱟᱹᱱᱤᱭᱟᱹ ᱟᱹᱜᱩ ᱜᱮ ᱱᱟᱦᱟᱜ ᱞᱤᱧ ᱪᱟᱞᱟᱜ ᱠᱟᱱᱟ ᱵᱤᱴᱤ ᱥᱟᱞᱟᱜ, ᱵᱟᱨ ᱦᱚᱲ ᱛᱮᱫᱚ ᱞᱚᱜᱚᱱ ᱫᱷᱟᱨᱟ ᱞᱤᱧ ᱦᱩᱭ ᱜᱚᱫᱟ᱾ ᱵᱤᱴᱤ ᱜᱚ, ᱪᱚᱞᱚ, ᱪᱚᱞᱚ᱾ ᱵᱤᱴᱤ ᱛᱟᱹᱞᱤᱧᱮ ᱥᱟᱯᱲᱟᱜ ᱠᱟᱱᱟ᱾ ᱪᱮᱫ ᱠᱚᱭ ᱥᱟᱯᱲᱟᱜ ᱠᱟᱱᱟ ᱮᱱᱛᱮ ᱱᱚᱜ ᱦᱟᱯᱮ᱾ ᱟᱨ ᱵᱮᱴᱟ ᱫᱚ ᱱᱟᱦᱟᱜ ᱵᱟᱭ ᱪᱟᱞᱟᱜᱼᱟ ᱯᱟᱞᱮᱫ, ᱦᱮᱸ ᱪᱮᱫᱟ? ᱵᱤᱴᱤ ᱫᱚ ᱛᱟᱹᱞᱤᱧ ᱛᱟᱭᱚᱢ ᱛᱟᱭᱚᱢ ᱨᱮᱜᱮ ᱛᱟᱦᱮᱱᱟᱭ᱾ ᱢᱟᱲᱟᱝ ᱦᱚᱪᱚᱭᱮ ᱠᱟᱹᱱᱟᱹᱧ, ᱵᱟᱭ ᱢᱟᱲᱟᱝ ᱠᱟᱱᱟ᱾ ᱟᱨ ᱱᱤᱛᱚᱜ ᱫᱚ ᱵᱮᱜᱽ ᱫᱚ ᱟᱡ ᱜᱮ ᱥᱟᱵ ᱜᱚᱫ ᱟᱠᱟᱫᱼᱟᱭ᱾ ᱟᱫᱚ ᱟᱹᱞᱤᱧ ᱫᱚ ᱱᱚᱣᱟ ᱵᱟᱹᱱᱰᱨᱤ ᱫᱷᱟᱨᱮ ᱛᱮᱜᱮ ᱫᱤᱱ ᱜᱮᱞᱤᱧ ᱦᱤᱡᱩᱜᱼᱟ᱾ ᱱᱚᱣᱟ ᱜᱮ ᱦᱚᱨ ᱠᱟᱱᱟ᱾ ᱟᱨ ᱮᱴᱟᱜ ᱞᱮᱠᱟᱛᱮ ᱦᱚᱨ ᱵᱟᱹᱱᱩᱜ ᱟᱹᱱᱤᱡ᱾ ᱵᱩᱨᱩ ᱡᱚᱦᱚᱜ ᱦᱚᱸ ᱱᱚᱛᱮ, ᱟᱦᱟᱨ ᱡᱚᱦᱚᱜ ᱦᱚᱸ, ᱩᱢᱩᱜ ᱡᱚᱦᱚᱜ ᱦᱚᱸ, ᱡᱚᱛᱚ ᱡᱚᱦᱚᱜ ᱜᱮ᱾ ᱟᱫᱚ ᱱᱤᱛᱚᱜ ᱫᱚ ᱟᱦᱟᱨ ᱠᱚᱨᱮ ᱫᱟᱜ ᱵᱟᱹᱪᱩᱜ ᱟᱹᱱᱤᱡ, ᱚᱱᱟ ᱞᱟᱹᱜᱤᱫ ᱛᱮ ᱱᱟᱦᱟᱜ ᱟᱦᱟᱨ ᱩᱢᱩᱜ ᱫᱚ ᱵᱟᱹᱞᱤᱧ ᱦᱤᱡᱩᱜ ᱠᱟᱱᱟ, ᱚᱲᱟᱜ ᱠᱚᱨᱮ ᱜᱮ ᱩᱢ ᱵᱟᱲᱟ ᱦᱩᱭᱩᱜ ᱠᱟᱱᱟ᱾ ᱛᱟᱨᱟ ᱥᱮᱴᱮᱨ ᱦᱩᱭᱱᱟᱞᱤᱧ᱾ ᱢᱟ ᱜᱚ, ᱟᱢ ᱛᱟᱞᱟᱝ ᱡᱷᱤᱡ ᱢᱮ᱾ ᱟᱢ ᱜᱮ ᱡᱷᱤᱡ ᱢᱮ᱾ ᱡᱷᱤᱡ ᱢᱮ ᱜᱚ᱾ ᱵᱤᱴᱤ ᱛᱟᱹᱞᱤᱧ ᱡᱷᱤᱡ ᱦᱚᱪᱚᱭᱮ ᱠᱟᱱᱟ ᱫᱩᱣᱟᱹᱨ, ᱥᱤᱧ ᱧᱚᱜ ᱟᱠᱟᱫ ᱞᱮ, ᱞᱟᱵᱲᱮ ᱞᱮᱠᱟ᱾ ᱨᱟᱹᱯᱩᱫ ᱨᱟᱹᱯᱩᱫ ᱪᱟᱵᱟᱭᱮᱱᱟ ᱥᱤᱞᱯᱤᱧ ᱠᱚ᱾ ᱧᱩᱨ ᱠᱮᱫ ᱫᱚᱢ᱾ ᱵᱟᱨᱥᱤᱧ ᱜᱟᱱ ᱦᱩᱭᱩᱜ ᱠᱟᱱᱟ, ᱡᱟᱦᱟᱱᱟᱜ ᱠᱚ ᱦᱮᱱᱟᱜᱼᱟ ᱥᱟᱨᱮᱡ ᱵᱟᱨᱮᱡ, ᱚᱱᱟ ᱠᱚᱜᱮ ᱱᱤᱭᱟᱹ ᱵᱟᱨᱥᱤᱧ ᱫᱚ ᱥᱟᱢᱴᱟᱣ ᱦᱩᱭᱩᱜᱼᱟ᱾ ᱡᱷᱤᱡ ᱠᱮᱜᱼᱟᱭ᱾ ᱪᱮᱫ ᱦᱚᱸ ᱵᱟᱹᱱᱩᱜ ᱟᱹᱱᱤᱡ ᱚᱱᱠᱟ ᱫᱚ ᱱᱤᱛᱚᱜ ᱫᱚ᱾ ᱫᱷᱟᱹᱱᱤᱭᱟᱹ ᱨᱚᱦᱚᱲ ᱪᱟᱵᱟ ᱟᱠᱟᱱᱟ, ᱟᱫᱚ ᱚᱱᱟ ᱜᱮᱞᱤᱧ ᱤᱫᱤᱭᱟ᱾ ᱟᱹᱰᱤ ᱫᱤᱱ ᱠᱷᱚᱱ ᱤᱫᱤ ᱤᱫᱤ ᱵᱟᱹᱞᱤᱧ ᱤᱫᱤ ᱫᱟᱲᱮᱭᱟᱜ ᱠᱟᱱᱟ, ᱵᱤᱪ ᱨᱮ ᱫᱟᱜ ᱠᱮᱜᱼᱟᱭ, ᱚᱱᱟ ᱞᱟᱹᱜᱤᱫ ᱛᱮ ᱱᱟᱦᱟᱜ᱾ ᱟᱨ ᱛᱮᱦᱮᱧ ᱫᱚ ᱱᱟᱦᱟᱜ ᱞᱤᱧ ᱤᱫᱤ ᱩᱛᱟᱹᱨᱟ ᱱᱟᱦᱟᱜ᱾ ᱦᱚᱫᱟᱞᱟ, ᱚᱠᱟ ᱥᱮᱫᱟᱜ ᱢᱟᱲᱟᱝ ᱞᱟᱝ ᱦᱚᱫᱟ? ᱦᱟᱱᱟ ᱠᱮᱫᱟᱨ ᱨᱮᱱᱟᱜ ᱜᱮ᱾ ᱦᱮᱸ ᱜᱚ᱾ ᱠᱮᱫᱟᱨ ᱨᱮᱱᱟᱜ ᱜᱮ ᱢᱟᱲᱟᱝ ᱞᱤᱧ ᱦᱚᱫ ᱜᱚᱫᱟ᱾ ᱟᱨ ᱱᱚᱣᱟ ᱠᱚᱨᱮ ᱟᱫ ᱛᱩᱫ ᱦᱮᱱᱟᱜᱼᱟ, ᱚᱱᱟ ᱠᱚᱦᱚᱸ ᱡᱚᱛᱚ ᱥᱟᱢᱴᱟᱣ ᱦᱩᱭᱩᱜᱼᱟ ᱛᱮᱦᱮᱧ ᱫᱚ᱾ ᱦᱟᱹᱱᱤ ᱦᱟᱱᱛᱮ ᱨᱮ ᱵᱤᱴᱤ ᱫᱚ ᱦᱚᱫ ᱮ ᱮᱦᱚᱵ ᱟᱠᱟᱫ, ᱟᱨ ᱤᱧ ᱫᱚ ᱱᱟᱦᱟᱜ ᱱᱚᱜᱼᱚᱭ ᱱᱚᱛᱮ ᱨᱮ ᱱᱤᱜᱼᱤ ᱱᱤᱠᱟᱹ ᱦᱮᱱᱟᱜᱼᱟ᱾ ᱱᱚᱜᱼᱚᱭ ᱛᱟᱨᱟ ᱥᱟᱺᱜᱤᱧ ᱠᱷᱚᱡ ᱫᱚ ᱵᱟᱭ ᱧᱮᱞ ᱫᱷᱟᱨᱟᱜ ᱠᱟᱱᱟ᱾ ᱵᱤᱴᱤ ᱫᱚ ᱦᱟᱱᱮ ᱦᱟᱸᱰᱮ ᱫᱷᱟᱹᱨᱤᱡ ᱦᱮᱱᱟᱜᱼᱟ, ᱱᱚᱝᱠᱟᱛᱮ ᱡᱤᱞᱤᱧ ᱠᱮᱫᱟᱨ ᱛᱟᱦᱮᱸ ᱠᱟᱱᱟ᱾ ᱟᱨ ᱱᱚᱛᱮ ᱠᱷᱚᱡ ᱜᱮᱞᱤᱧ ᱦᱚᱫ ᱤᱫᱤᱭᱟ, ᱡᱚᱛᱚ ᱞᱤᱧ ᱦᱚᱫᱟ, ᱛᱩᱫ ᱫᱚ ᱵᱟᱹᱞᱤᱧ ᱛᱩᱫᱟ᱾ ᱛᱩᱫ ᱜᱚᱴᱟ ᱱᱟᱦᱟᱜ ᱵᱟᱠᱷᱟᱱ ᱦᱚᱨ ᱠᱚᱨᱮ ᱞᱤᱧ ᱧᱩᱨ ᱤᱫᱤᱭᱟ᱾ ᱚᱱᱛᱮ ᱠᱷᱚᱱ ᱵᱤᱴᱤ ᱫᱚᱭ ᱦᱚᱫᱮᱜᱼᱟ, ᱡᱷᱩᱞᱟᱹ ᱟᱡ ᱥᱮᱫ ᱨᱮᱜᱮ ᱤᱫᱤ ᱟᱠᱟᱫᱼᱟᱭ᱾ ᱪᱚᱞᱚ, ᱤᱧ ᱦᱚᱧ ᱦᱚᱫ ᱞᱮᱜᱮ᱾ ᱵᱤᱴᱤ ᱛᱟᱹᱞᱤᱧ ᱱᱤᱛᱚᱜ ᱫᱚ ᱟᱡ ᱯᱟᱹᱨᱤ ᱦᱚᱫᱮᱜᱼᱟ, ᱤᱧ ᱯᱟᱹᱨᱤᱧ ᱛᱤᱸᱜᱩ ᱜᱚᱫ ᱮᱱᱟᱹᱧ᱾ ᱰᱟᱸᱰᱟ ᱠᱚ ᱟᱹᱰᱤ ᱡᱳᱨ ᱩᱸᱜᱩᱫ ᱛᱮ ᱦᱟᱹᱥᱩ ᱜᱤᱧ ᱵᱩᱡᱷᱟᱹᱣ ᱠᱮᱜᱼᱟ᱾ ᱱᱤᱛᱚᱜ ᱫᱚ ᱵᱤᱴᱤ ᱯᱟᱹᱨᱤ ᱦᱚᱫᱮᱜᱼᱟ, ᱛᱤᱨᱮ ᱛᱟᱹᱞᱤᱧ ᱦᱚᱫ ᱦᱩᱭᱟ? ᱞᱚᱜᱚᱱ ᱞᱚᱜᱚᱱ ᱜᱚ ᱦᱚᱫ ᱢᱮ᱾ ᱤᱧ ᱯᱟᱹᱨᱤᱧ ᱡᱤᱨᱟᱹᱣ ᱧᱚᱜ ᱞᱮᱱ ᱜᱮ᱾ ᱠᱟᱹᱡ ᱫᱷᱟᱨᱟ ᱢᱮᱱᱟᱜᱼᱟ, ᱟᱨ ᱠᱟᱹᱴᱤᱡ ᱧᱚᱜ ᱵᱟᱹᱞᱤᱧ ᱪᱟᱵᱟ ᱟᱠᱟᱜᱼᱟ, ᱚᱱᱟᱞᱤᱧ ᱦᱚᱫ ᱯᱩᱨᱟᱹᱣ ᱜᱚᱫᱟ᱾ ᱛᱮᱦᱮᱧ ᱟᱹᱭᱩᱵᱚᱜ ᱠᱟᱱ ᱨᱮᱦᱚᱸ ᱱᱟᱦᱟᱜ ᱯᱩᱨᱟᱹᱣ ᱩᱛᱟᱹᱨ ᱠᱟᱜ ᱜᱮᱭᱟᱞᱤᱧ᱾ ᱟᱨ ᱞᱤᱧ ᱤᱫᱤᱭᱟ ᱱᱟᱦᱟᱜ ᱚᱱᱠᱟ ᱜᱮ ᱨᱟᱢᱯᱟ ᱨᱩᱲᱟᱹ ᱫᱷᱟᱨᱟ ᱜᱮ ᱤᱫᱤ ᱦᱩᱭᱩᱜᱼᱟ᱾ ᱩᱱᱟᱹᱜ ᱯᱷᱤᱱᱤᱥᱤᱝ ᱫᱚ ᱱᱟᱦᱟᱜ ᱵᱟᱭ ᱦᱚᱫᱚᱜ ᱠᱟᱱᱟ, ᱦᱟᱹᱥᱩ ᱠᱟᱱᱟ, ᱡᱟᱦᱟᱸ ᱠᱚ ᱨᱚᱦᱚᱲ ᱟᱠᱟᱱᱟ, ᱥᱟᱨᱞᱟᱜ ᱠᱟᱱᱟ ᱛᱤ ᱠᱚᱨᱮ᱾ ᱛᱤ ᱨᱮ ᱠᱟᱹᱡ ᱧᱚᱜ ᱨᱤᱧ ᱥᱟᱨᱞᱟᱜ ᱧᱚᱜ ᱮᱱᱟ᱾ ᱱᱚᱜᱼᱚ ᱱᱚᱰᱮ ᱠᱚᱸᱰᱷᱟ ᱡᱚᱛᱚᱱ ᱵᱟᱝᱛᱮ ᱟᱨ ᱫᱟᱜ ᱠᱚ ᱚᱵᱷᱟᱵᱽ ᱤᱫᱤ ᱛᱮ ᱱᱮᱜᱼᱮ ᱱᱤᱝᱠᱟᱹ ᱧᱚᱜ ᱮᱱᱟ, ᱜᱚᱥᱚ ᱢᱚᱥᱚ ᱱᱮᱜᱼᱮ ᱱᱤᱝᱠᱟᱹ ᱡᱚ ᱧᱚᱜ ᱟᱠᱟᱱᱟ᱾ ᱦᱩᱰᱤᱧ ᱫᱷᱟᱨᱟ ᱱᱮᱜᱼᱮ ᱛᱟᱨᱟ, ᱮᱱᱮ ᱛᱟᱨᱟ ᱦᱩᱰᱤᱧ ᱦᱩᱰᱤᱧ ᱜᱮ ᱡᱚ ᱟᱠᱟᱱᱟ᱾ ᱟᱨ ᱱᱚᱜᱼᱚᱭ ᱱᱚᱛᱮ ᱨᱮ ᱢᱤᱫᱴᱤᱡ ᱦᱮᱱᱟᱜᱼᱟ, ᱱᱚᱜᱼᱚᱭ ᱛᱟᱨᱟ ᱱᱤᱭᱟᱹ ᱦᱚᱸ ᱦᱩᱰᱤᱧ ᱫᱷᱟᱨᱟ ᱧᱚᱜ ᱜᱮᱭᱟ᱾ ᱱᱤᱱᱟᱹᱜ ᱥᱮᱬᱟ ᱛᱮ ᱛᱟᱦᱮᱸ ᱠᱟᱱᱟ ᱛᱟᱦᱮᱱᱚᱜ, ᱟᱫᱚ ᱫᱟᱜ ᱚᱵᱷᱟᱵᱽ ᱛᱮ ᱵᱟᱭ ᱦᱩᱭ ᱫᱷᱟᱨᱟ ᱞᱮᱱᱟ᱾ ᱮ ᱜᱚ, ᱱᱚᱜᱼᱚ ᱱᱚᱰᱮ ᱵᱟᱨᱭᱟ ᱵᱤᱞᱟᱹᱛᱤ ᱦᱮᱱᱟᱜ, ᱤᱫᱤ ᱛᱚᱨᱟᱭᱟᱞᱟᱝ᱾ ᱱᱚᱜᱼᱚᱭ ᱛᱟᱨᱟ ᱵᱟᱨᱭᱟ ᱵᱤᱞᱟᱹᱛᱤ ᱤᱫᱤ ᱛᱚᱨᱟ ᱦᱩᱭᱩᱜᱼᱟ᱾ ᱱᱚᱜᱼᱚᱭ ᱵᱤᱞᱤ ᱟᱠᱟᱱᱟ ᱱᱚᱰᱮ, ᱜᱚᱫ ᱛᱚᱨᱟ ᱧᱚᱜ ᱦᱩᱭᱩᱜᱼᱟ᱾ ᱱᱚᱰᱮ ᱠᱷᱚᱱ ᱛᱤᱱᱟᱹᱜ ᱪᱮᱦᱨᱟ ᱧᱮᱞᱚᱜ ᱠᱟᱱᱟ ᱵᱩᱨᱩ, ᱟᱹᱰᱤ ᱪᱮᱦᱨᱟ ᱥᱩᱨ ᱜᱮᱭᱟ ᱯᱩᱨᱟᱹ᱾ ᱟᱨ ᱱᱚᱰᱮ ᱠᱷᱚᱱ ᱜᱮ ᱥᱟᱦᱟᱱ ᱥᱟᱠᱟᱢ ᱥᱟᱢᱟ ᱡᱟᱦᱟᱸ ᱜᱮ ᱵᱩᱨᱩ ᱨᱮᱱᱟᱜ ᱫᱚᱨᱠᱟᱨ ᱡᱤᱱᱤᱥ ᱡᱚᱛᱚ ᱞᱮᱠᱟᱱᱟᱜ ᱤᱫᱤ ᱦᱩᱭᱩᱜᱼᱟ᱾ ᱱᱚᱜᱼᱚᱭ ᱱᱚᱰᱮ ᱠᱷᱚᱱ ᱜᱮ ᱡᱩᱢ ᱧᱚᱜ ᱤᱧ ᱠᱟᱹᱴᱤᱡ ᱦᱟᱯᱮ ᱥᱮ, ᱥᱩᱨ ᱫᱷᱟᱨᱟ ᱠᱷᱚᱱ᱾ ᱱᱚᱜᱼᱚᱭ ᱛᱟᱨᱟ ᱥᱩᱨ ᱫᱷᱟᱨᱟ ᱜᱮ, ᱱᱚᱰᱮ ᱜᱮᱞᱮ ᱪᱟᱞᱟᱣ ᱵᱟᱲᱟ ᱜᱚᱫᱚᱜᱼᱟ ᱥᱟᱦᱟᱱ ᱥᱟᱠᱟᱢ ᱟᱹᱜᱩ ᱠᱚᱫᱚ᱾ ᱱᱮᱜᱼᱮ ᱱᱤᱝᱠᱟᱹᱛᱮ ᱱᱚᱛᱮ ᱦᱟᱱᱛᱮ ᱢᱮᱱᱟᱜᱼᱟ, ᱦᱟᱱᱛᱮ ᱟᱹᱰᱤ ᱥᱟᱺᱜᱤᱧ ᱫᱷᱟᱹᱨᱤᱡ ᱢᱮᱱᱟᱜ ᱜᱮᱭᱟ, ᱦᱟᱱᱛᱮ ᱵᱟᱭ ᱧᱮᱞ ᱫᱷᱟᱨᱟᱜ ᱠᱟᱱᱟ, ᱦᱟᱱᱛᱮ ᱟᱹᱪᱩᱨ ᱟᱠᱟᱱᱟ᱾ ᱱᱮᱜᱼᱮ ᱱᱤᱱᱟᱹᱜ ᱛᱮ ᱱᱚᱰᱮ ᱫᱷᱟᱹᱨᱤᱡ᱾ ᱦᱟᱱᱛᱮ ᱜᱚᱴᱟ ᱢᱮᱱᱟᱜ ᱜᱮᱭᱟ, ᱦᱟᱱᱛᱮ ᱟᱫᱚ ᱱᱚᱛᱮ ᱫᱚ ᱵᱟᱭ ᱧᱮᱞᱚᱜ ᱠᱟᱱᱟ, ᱜᱟᱡᱟᱲ ᱜᱮᱭᱟ, ᱱᱚᱜᱼᱚ ᱱᱚᱝᱠᱟ ᱫᱟᱨᱮ ᱠᱚ ᱦᱮᱱᱟᱜᱼᱟ ᱚᱱᱟᱛᱮ ᱱᱟᱦᱟᱜ᱾ ᱛᱮ ᱥᱤᱧ ᱪᱟᱸᱫᱚᱭ ᱦᱟᱹᱥᱩᱨ ᱮᱱᱟ ᱟᱨ ᱦᱟᱱᱛᱮ ᱧᱤᱫᱟᱹ ᱪᱟᱸᱫᱚᱭ ᱧᱮᱞᱚᱜ ᱠᱟᱱᱟᱭ᱾ ᱟᱨ ᱱᱤᱛᱚᱜ ᱞᱤᱧ ᱪᱟᱞᱟᱜ ᱠᱟᱱᱟ, 5ᱴᱟ 50 ᱦᱩᱭᱱᱟ ᱟᱨ ᱚᱲᱟᱜ ᱱᱤᱛᱚᱜ ᱞᱤᱧ ᱪᱟᱞᱟᱜ ᱠᱟᱱᱟ ᱵᱤᱴᱤ ᱥᱟᱞᱟᱜ᱾ ᱪᱚᱞᱚ, ᱪᱚᱞᱚ, ᱞᱚᱜᱚᱱ ᱫᱷᱟᱨᱟ᱾ ᱦᱟᱱᱮ ᱧᱤᱫᱟᱹ ᱪᱟᱸᱫᱚ ᱦᱚᱸᱭ ᱧᱮᱞ ᱩᱛᱟᱹᱨ ᱮᱱᱟ᱾ ᱟᱹᱭᱩᱵ ᱮᱱᱟ, ᱚᱱᱮ ᱵᱩᱨᱩ ᱠᱚ ᱯᱩᱨᱟᱹ ᱧᱩᱛ ᱧᱩᱛ ᱫᱷᱟᱨᱟ ᱜᱮ ᱧᱮᱞᱚᱜ ᱠᱟᱱᱟ᱾ ᱧᱤᱫᱟᱹ ᱪᱟᱸᱫᱚ ᱦᱚᱸᱭ ᱱᱚᱛᱮ ᱠᱷᱚᱱᱮ ᱨᱟᱠᱟᱵ ᱜᱚᱫ ᱮᱱᱟ, ᱟᱹᱣᱨᱤ ᱠᱩᱱᱟᱹᱢᱤᱜ ᱫᱚᱭ ᱧᱮᱞᱚᱜ ᱠᱟᱱᱟᱭ᱾ ᱟᱨ ᱱᱤᱛᱚᱜ ᱚᱲᱟᱜ ᱞᱤᱧ ᱨᱩᱣᱟᱹᱲ ᱞᱟᱹᱜᱤᱫ ᱟᱹᱞᱤᱧ᱾ ᱥᱤᱧ ᱠᱟᱱᱟ ᱫᱩᱣᱟᱹᱨ ᱠᱚ᱾ ᱫᱟ ᱛᱚᱵᱮ ᱤᱢᱟᱹᱧ ᱢᱮ ᱱᱮ ᱛᱟᱢ ᱜᱟᱢᱪᱷᱟ᱾ ᱫᱟ, ᱤᱧ ᱜᱮ ᱡᱷᱩᱞᱟᱹ ᱫᱩᱧ ᱥᱟᱵᱟ᱾ ᱱᱤᱛᱚᱜ ᱫᱚ ᱚᱲᱟᱜ ᱞᱤᱧ ᱨᱩᱣᱟᱹᱲ ᱠᱟᱱᱟ᱾ ᱟᱹᱭᱩᱵ ᱩᱛᱟᱹᱨᱚᱜ ᱠᱟᱱᱟ ᱯᱩᱨᱟᱹ᱾ ᱦᱟᱱᱮ ᱪᱮᱫ ᱞᱮᱠᱟ ᱱᱚᱛᱮ ᱠᱷᱚᱱ ᱫᱚ ᱵᱟᱭ ᱧᱮᱞᱚᱜ ᱠᱟᱱᱟ, ᱨᱤᱢᱤᱞ ᱨᱮ ᱫᱟᱱᱟᱝ ᱧᱚᱜ ᱮᱱᱟᱭ ᱪᱟᱸᱫᱚ ᱠᱟᱹᱡ ᱫᱷᱟᱨᱟ᱾ ᱨᱩᱣᱟᱹᱲ ᱦᱩᱭᱩᱜᱼᱟ ᱱᱤᱛᱚᱜ ᱥᱚᱸᱜᱮ᱾ ᱟᱨᱦᱚᱸ ᱥᱮᱱ ᱠᱟᱛᱮ ᱫᱟᱜ ᱠᱚ ᱱᱟᱦᱟᱜ ᱟᱹᱜᱩ ᱧᱚᱜ ᱦᱩᱭᱩᱜᱼᱟ᱾ ᱫᱟᱠᱟ ᱩᱛᱩ ᱠᱚ ᱪᱚᱸᱫᱟ ᱛᱮ ᱟᱹᱰᱤ ᱧᱤᱫᱟᱹ ᱜᱚᱫᱚᱜᱼᱟ ᱵᱟᱠᱷᱟᱡ᱾ ᱵᱮᱴᱟ ᱫᱚ ᱵᱟᱭ ᱦᱮᱡ ᱞᱮᱱ ᱜᱮᱭᱟ᱾ ᱵᱤᱴᱤ ᱫᱚ ᱛᱟᱹᱞᱤᱧ ᱡᱟᱸᱜᱟ ᱠᱚᱭ ᱟᱹᱨᱩᱵ ᱜᱚᱫᱚᱜ ᱠᱟᱱᱟ ᱦᱮᱡ ᱛᱟᱨᱟ ᱱᱟ᱾ ᱟᱹᱨᱩᱵ ᱜᱚᱫᱚᱜ ᱢᱮ ᱢᱟ, ᱟᱨ ᱤᱧ ᱯᱟᱹᱨᱤᱧ ᱟᱹᱨᱩᱵ ᱦᱤᱡᱩᱜᱼᱟ᱾ ᱫᱟᱜ ᱠᱚ ᱵᱟᱹᱱᱩᱜ ᱟᱹᱱᱤᱡ ᱟᱹᱜᱩ ᱩᱛᱟᱹᱨ ᱦᱩᱭᱩᱜᱼᱟ᱾ ᱟᱨ ᱥᱤᱢ ᱠᱚ ᱱᱟᱦᱟᱜ ᱱᱩᱠᱩ ᱠᱚ ᱵᱚᱞᱚᱱ ᱠᱟᱱᱟ, ᱟᱫᱷᱟᱱ ᱫᱚᱠᱚ ᱵᱚᱞᱚᱭᱮᱱᱟ, ᱟᱨ ᱱᱩᱠᱤᱱ ᱵᱟᱨᱭᱟ ᱱᱟᱦᱟᱜ ᱢᱮᱱᱟᱜ ᱠᱤᱱᱟ᱾ ᱵᱚᱞᱚᱱ ᱞᱟᱹᱜᱤᱫ ᱮᱱᱟᱹᱧ ᱦᱚᱸ᱾ ᱠᱟᱹᱡ ᱫᱷᱟᱨᱟ ᱜᱮ ᱡᱷᱤᱡ ᱟᱠᱟᱱᱟ ᱥᱤᱞᱯᱤᱧ ᱥᱤᱢ ᱚᱲᱟᱜ᱾ ᱱᱤᱛᱚᱜ ᱜᱮ ᱚᱲᱟᱜ ᱞᱤᱧ ᱦᱮᱡ ᱥᱮᱴᱮᱨ ᱜᱚᱫ ᱮᱱᱟ, ᱟᱨ ᱱᱚᱜᱼᱚᱭ ᱱᱚᱰᱮ ᱡᱷᱩᱞᱟᱹ ᱨᱮ ᱛᱟᱹᱞᱤᱧ ᱱᱚᱜᱼᱚᱭ ᱨᱟᱹᱲᱩ ᱯᱟᱹᱴᱩ ᱫᱷᱟᱨᱟ ᱜᱮᱞᱤᱧ ᱟᱹᱜᱩ ᱟᱠᱟᱫᱼᱟ, ᱵᱟᱹᱞᱤᱧ ᱦᱚᱫ ᱟᱠᱟᱫᱼᱟ ᱵᱮᱥ ᱛᱮ ᱱᱟᱦᱟᱜ, ᱵᱟᱭ ᱦᱚᱫᱚᱜ ᱠᱟᱱᱟ᱾ ᱟᱨ ᱦᱚᱨᱚᱵᱚᱨᱚ ᱫᱷᱟᱨᱟᱭᱮᱱᱟᱞᱤᱧ, ᱟᱹᱭᱩᱵ ᱩᱛᱟᱹᱨᱚᱜ ᱠᱟᱱ ᱫᱚ, ᱚᱱᱟ ᱞᱟᱹᱜᱤᱫ ᱛᱮ ᱱᱟᱦᱟᱜ ᱤᱱᱠᱟᱹ ᱫᱷᱟᱨᱟ ᱜᱮᱞᱤᱧ ᱟᱹᱜᱩ ᱠᱮᱜᱼᱟ᱾ ᱱᱚᱣᱟ ᱫᱚ ᱱᱟᱦᱟᱜ ᱛᱟᱭᱚᱢ ᱛᱮ ᱟᱨᱦᱚᱸ ᱥᱤᱛᱩᱝ ᱠᱚᱨᱮ ᱛᱟᱥᱮ ᱵᱟᱲᱟ ᱠᱟᱛᱮᱫ ᱱᱟᱝ ᱵᱮᱥ ᱞᱮᱠᱟ ᱫᱚ ᱦᱚᱫ ᱯᱷᱩᱨᱪᱟᱹᱜᱼᱟ ᱱᱟᱦᱟᱜ᱾ ᱟᱨ ᱛᱮᱦᱮᱧᱟᱜ ᱵᱷᱤᱰᱤᱭᱳ ᱫᱚ ᱛᱚᱵᱮ ᱱᱚᱰᱮ ᱜᱮᱵᱚᱱ ᱢᱩᱪᱟᱹᱫ ᱠᱟᱜᱼᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣᱟ᱾ ᱟᱨᱦᱚᱸ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾